ᱢᱟᱜᱽ ᱥᱟᱞᱮ ᱫᱚ ᱦᱩᱭᱩᱜ ᱠᱟᱱᱟ ᱥᱮᱨᱢᱟ ᱨᱮᱭᱟᱜ ᱟᱵᱚᱣᱟᱜ ᱚᱱᱟ ᱜᱮ ᱯᱳᱭᱞᱳ ᱪᱟᱸᱫᱚ ᱠᱟᱱᱟ᱾ ᱦᱮᱸ᱾ ᱯᱳᱭᱞᱳ ᱪᱟᱸᱫᱚ ᱡᱚᱠᱷᱚᱱ ᱜᱮ ᱵᱚᱞᱚᱭᱮᱱᱟ, ᱥᱟᱠᱨᱟᱛ ᱛᱟᱭᱱᱚᱢ ᱠᱷᱟᱱ ᱜᱮ ᱯᱳᱭᱞᱳ ᱪᱟᱸᱫᱚ ᱵᱚᱞᱚᱱᱟ᱾ ᱯᱳᱭᱞᱳ ᱪᱟᱸᱫᱚ ᱨᱮᱭᱟᱜ ᱯᱳᱭᱞᱳ ᱵᱚᱸᱜᱟ ᱵᱩᱨᱩ ᱨᱮᱭᱟᱜ ᱵᱟᱸᱠᱷᱮᱲ ᱟᱵᱚ ᱢᱟᱨᱟᱝ ᱵᱩᱨᱩ ᱡᱟᱦᱮᱨ ᱟᱭᱳ ᱴᱷᱮᱱ ᱠᱚ ᱟᱵᱚ ᱨᱟᱜ ᱦᱚᱢᱚᱨ ᱮᱫᱟ, ᱚᱱᱟ ᱨᱮᱭᱟᱜ ᱠᱟᱛᱷᱟ ᱜᱮ ᱱᱚᱣᱟ ᱫᱚ ᱞᱟᱹᱭᱚᱜ ᱠᱟᱱᱟ ᱢᱟᱜᱽ ᱥᱟᱞᱮ ᱵᱟᱸᱠᱷᱮᱲ ᱢᱮᱱᱛᱮ᱾ ᱛᱚ ᱱᱤᱛᱚᱜ ᱫᱚ ᱵᱟᱸᱠᱷᱮᱲ ᱮᱫᱟ ᱦᱟᱸᱜ, ᱢᱟᱨᱟᱝ ᱵᱩᱨᱩ ᱜᱮᱞᱟᱝ ᱵᱟᱸᱠᱷᱮᱲᱟᱭ ᱠᱟᱱᱟ᱾ ᱢᱟ ᱜᱚᱸᱥᱟᱭ ᱢᱟᱨᱟᱝ ᱵᱩᱨᱩ, ᱱᱮ ᱮᱱᱫᱚ ᱢᱟᱜᱽ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱱᱤᱭᱟᱹ ᱜᱮᱢ ᱪᱮᱨᱮᱡ ᱠᱮᱭᱟᱢ, ᱢᱟᱨᱟᱝ ᱠᱮᱭᱟᱢ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱮᱭᱟᱢ, ᱛᱟᱭᱞᱟ ᱠᱮᱭᱟᱢ ᱜᱚᱸᱥᱟᱭ᱾ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱥᱟᱨ ᱠᱟᱜ ᱥᱟᱹᱜᱩᱱ ᱠᱟᱜ ᱢᱮ ᱜᱚᱸᱥᱟᱭ᱾ ᱫᱮᱥ ᱨᱮ ᱫᱤᱥᱚᱢ ᱨᱮ ᱥᱟᱨᱡᱚᱢ ᱠᱚ ᱢᱟᱛᱠᱚᱢ ᱠᱚ ᱵᱟᱦᱟ ᱠᱚᱜ ᱜᱮᱞᱮ ᱠᱚᱜ ᱢᱟ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱨᱟᱹᱥ ᱱᱟᱣᱟ ᱫᱟᱲᱮ ᱪᱟᱨᱦᱮ ᱠᱟᱜ ᱥᱟᱨᱦᱮ ᱠᱟᱜ ᱟᱢ ᱜᱚᱸᱥᱟᱭ᱾ ᱜᱩᱱ ᱜᱮ ᱵᱤᱫᱽᱫᱟᱹ ᱜᱮ ᱵᱤᱫ ᱠᱟᱜ ᱵᱮᱨᱮᱞ ᱠᱟᱜ ᱟᱢ ᱜᱚᱸᱥᱟᱭ᱾ ᱥᱤᱧ ᱵᱤᱨ ᱢᱟᱱ ᱵᱤᱨ ᱥᱮᱸᱫᱽᱨᱟᱭᱟᱞᱮ ᱠᱟᱨᱠᱟᱭᱟᱞᱮ᱾ ᱥᱟᱹᱞ ᱠᱚ ᱥᱟᱨᱟᱢ ᱠᱚ ᱡᱷᱚᱲᱟ ᱟᱹᱜᱩ ᱮᱥᱮᱫ ᱟᱹᱜᱩ ᱠᱟᱠᱚ ᱢᱮ ᱜᱚᱸᱥᱟᱭ᱾ ᱵᱤᱨ ᱨᱮ ᱵᱩᱨᱩ ᱨᱮ ᱥᱟᱹᱣᱲᱤᱭᱟᱞᱮ, ᱥᱟᱦᱟᱱᱟᱞᱮ, ᱟᱲᱟᱜᱟᱞᱮ, ᱥᱟᱠᱟᱢᱟᱞᱮ, ᱞᱚᱴᱚ ᱡᱟᱹᱱᱩᱢ ᱠᱟᱲᱠᱮ ᱡᱟᱹᱱᱩᱢ ᱞᱮᱵᱮᱫ ᱠᱟᱜ ᱞᱚᱴᱚᱢ ᱠᱟᱜ ᱟᱢ ᱜᱚᱸᱥᱟᱭ᱾ ᱞᱟᱲ ᱠᱚ ᱞᱮᱧ ᱠᱚ ᱞᱮᱱ ᱠᱟᱠᱚ ᱛᱮᱱ ᱠᱟᱠᱚᱣᱟᱢ ᱜᱚᱸᱥᱟᱭ᱾ ᱟᱛᱳ ᱨᱮ ᱚᱲᱟᱜ ᱨᱮ ᱠᱩᱰᱟᱹᱢ ᱨᱮ ᱥᱟᱛᱮ ᱨᱮ ᱩᱭᱩᱝ ᱟᱞᱚ ᱪᱚᱸᱰᱚᱜ ᱟᱞᱚ, ᱠᱟᱹᱲᱢᱤ ᱠᱩᱲᱤ ᱜᱚᱛᱨᱚᱛ ᱥᱮᱛᱟ ᱦᱟᱸ ᱠᱟᱠᱚ ᱫᱚᱢᱚᱱ ᱠᱟᱠᱚ ᱢᱮ ᱜᱚᱸᱥᱟᱭ᱾ ᱵᱤᱨ ᱨᱮ ᱵᱩᱨᱩ ᱨᱮ ᱵᱟᱹᱫᱽ ᱨᱮ ᱠᱷᱮᱛ ᱨᱮ ᱢᱤᱦᱩ ᱮᱸᱜᱟ ᱢᱮᱨᱚᱢ ᱮᱸᱜᱟ ᱦᱟᱵ ᱟᱠᱚ ᱟᱹᱛᱤᱧ ᱟᱠᱚ, ᱦᱚᱲᱮᱫ ᱟᱞᱚ ᱯᱟᱴᱮᱫ ᱟᱞᱚ ᱜᱚᱸᱥᱟᱭ, ᱟᱹᱭᱩᱨ ᱟᱹᱜᱩ ᱥᱚᱛᱚᱜ ᱟᱹᱜᱩ ᱠᱟᱠᱚᱣᱟᱢ ᱜᱚᱸᱥᱟᱭ᱾ ᱦᱚᱭ ᱫᱟᱜ ᱦᱩᱫᱩᱨ ᱫᱟᱜ ᱠᱚ ᱦᱟᱹᱠᱨᱟᱹᱣ ᱟᱹᱜᱩ ᱰᱟᱹᱠᱨᱟᱹᱣ ᱟᱹᱜᱩ, ᱦᱚᱭ ᱟᱹᱜᱩ ᱪᱟᱯᱮ ᱟᱹᱜᱩ ᱠᱟᱜ ᱟᱢ ᱜᱚᱸᱥᱟᱭ᱾ ᱨᱳᱜᱟᱜ ᱠᱚ ᱵᱤᱦᱤᱱᱟᱜ ᱠᱚ ᱥᱤᱢᱟᱹ ᱨᱮ ᱥᱟᱲᱮ ᱨᱮ ᱟᱞᱚᱢ ᱵᱚᱞᱚ ᱦᱚᱪᱚ ᱥᱚᱲᱚ ᱦᱚᱪᱚᱣᱟᱜᱼᱟ ᱜᱚᱸᱥᱟᱭ᱾ ᱥᱤᱢᱟᱹ ᱠᱷᱚᱱ ᱥᱟᱲᱮ ᱠᱷᱚᱱ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ᱾ ᱟᱛᱳ ᱨᱮ ᱜᱚᱨᱟᱢ ᱨᱮ ᱫᱮᱥ ᱨᱮ ᱫᱤᱥᱚᱢ ᱨᱮ ᱥᱩᱠ ᱜᱮ ᱥᱩᱞᱩᱠ ᱜᱮ ᱮᱨ ᱠᱟᱜ ᱛᱟᱨᱥᱮ ᱠᱟᱜ ᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱫᱚ ᱢᱟᱜᱽ ᱥᱟᱰᱮ ᱨᱮᱭᱟᱜ ᱱᱤᱭᱟᱹ ᱜᱮᱵᱚ ᱨᱟᱜ ᱦᱚᱢᱚᱨᱟ ᱢᱟᱨᱟᱝ ᱵᱩᱨᱩ ᱡᱟᱦᱮᱨ ᱮᱨᱟ ᱴᱷᱮᱱ᱾ ᱟᱵᱚᱣᱟᱱ ᱵᱩᱜᱤ ᱵᱟᱹᱲᱤᱡ ᱥᱮ ᱢᱟᱱᱣᱟ ᱥᱮ ᱟᱠᱚ ᱥᱤᱥᱤᱨᱡᱟᱹᱣ ᱡᱚᱜᱚᱛ ᱨᱮᱭᱟᱜ ᱵᱩᱜᱤ ᱵᱟᱹᱲᱤᱡ᱾